ᱜᱟᱛᱮ ᱠᱚ, ᱟᱹᱰᱤᱜᱟᱱ ᱜᱤᱫᱽᱨᱟᱹ ᱠᱚ ᱟᱹᱛᱠᱤᱨᱮᱫ ᱠᱚᱣᱟ ᱠᱩᱢᱵᱽᱲᱩ ᱠᱚ, ᱡᱟᱦᱟᱸ ᱫᱚ ᱢᱩᱲ ᱠᱟᱴᱣᱟ ᱦᱚᱸ ᱟᱞᱮ ᱥᱮᱱ ᱫᱚᱠᱚ ᱢᱮᱛᱟ ᱠᱚᱣᱟ᱾ ᱩᱱᱠᱩ ᱠᱚ ᱟᱹᱛᱠᱤᱨᱮᱫ ᱠᱚᱣᱟ ᱟᱨ ᱩᱱᱠᱩᱣᱟᱜ ᱠᱤᱰᱱᱤ ᱠᱚ ᱟᱹᱠᱷᱨᱤᱧᱮᱜᱼᱟ ᱥᱮ ᱢᱮᱫ ᱠᱚᱠᱚ ᱟᱹᱠᱷᱨᱤᱧᱮᱜᱼᱟ, ᱦᱚᱲᱢᱚ ᱨᱮᱱᱟᱜ ᱟᱹᱰᱤᱜᱟᱱ ᱡᱤᱱᱤᱥ ᱠᱚ ᱟᱹᱠᱷᱨᱤᱧᱮᱫ ᱛᱟᱠᱚᱣᱟ᱾ ᱱᱚᱝᱠᱟ ᱠᱷᱚᱵᱚᱨ ᱟᱹᱰᱤᱜᱟᱱ ᱵᱷᱟᱭᱨᱟᱞᱚᱜ ᱠᱟᱱᱟ ᱟᱨ ᱡᱟᱦᱟᱸᱴᱟᱜ ᱵᱷᱤᱰᱤᱭᱳ ᱢᱟ ᱱᱚᱝᱠᱟ ᱦᱚᱸ ᱵᱷᱟᱭᱨᱟᱞ ᱠᱟᱱᱟ, ᱡᱟᱦᱟᱸ ᱨᱮᱫᱚ ᱩᱱᱠᱩ ᱠᱚ ᱥᱟᱵ ᱟᱠᱟᱫ ᱠᱚᱣᱟ᱾ ᱛᱚ ᱚᱱᱟ ᱵᱟᱵᱚᱫ ᱛᱮᱜᱮ ᱱᱚᱣᱟ ᱵᱷᱤᱰᱤᱭᱳ ᱫᱚᱵᱚᱱ ᱜᱟᱞᱢᱟᱨᱟᱣᱟ᱾ ᱛᱚ ᱱᱚᱣᱟ ᱵᱷᱤᱰᱤᱭᱳ ᱨᱮ ᱯᱩᱨᱟᱹ ᱛᱟᱦᱮᱱ ᱛᱟᱵᱚᱱ ᱯᱮ᱾ ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱨᱮᱧ ᱟᱛᱟᱝ ᱫᱟᱨᱟᱢᱮᱫ ᱯᱮᱭᱟ᱾ ᱛᱚ ᱜᱟᱛᱮ ᱠᱚ, ᱡᱚᱠᱷᱚᱱ ᱜᱮ ᱜᱚᱨᱚᱢ ᱫᱤᱱ ᱥᱮᱴᱮᱨᱚᱜᱼᱟ, ᱛᱚ ᱛᱚᱠᱷᱚᱱ ᱜᱮ ᱱᱚᱝᱠᱟᱱᱟᱜ ᱵᱷᱤᱰᱤᱭᱳ ᱟᱹᱰᱤ ᱡᱟᱹᱥᱛᱤ ᱵᱷᱟᱭᱨᱟᱞᱚᱜᱼᱟ᱾ ᱟᱥᱚᱠᱟᱭ ᱛᱮᱫᱚ ᱠᱟᱛᱷᱟ ᱵᱷᱟᱭᱨᱟᱞᱚᱜ ᱛᱟᱦᱮᱱᱟ ᱡᱮ ᱜᱤᱫᱽᱨᱟᱹ ᱠᱩᱢᱵᱽᱲᱩ ᱠᱚᱠᱚ ᱦᱮᱡ ᱟᱠᱟᱱᱟ, ᱜᱤᱫᱽᱨᱟᱹ ᱠᱚ ᱠᱩᱢᱵᱽᱲᱩᱭᱮᱫ ᱠᱚᱣᱟ, ᱦᱚᱲ ᱠᱚ ᱜᱚᱡ ᱮᱫ ᱠᱚᱣᱟ, ᱠᱤᱰᱱᱤ ᱠᱚ ᱟᱹᱠᱷᱨᱤᱧᱮᱫ ᱛᱟᱠᱚᱣᱟ, ᱢᱮᱫ ᱠᱚ ᱟᱹᱠᱷᱨᱤᱧᱮᱫ ᱛᱟᱠᱚᱣᱟ᱾ ᱛᱚ ᱚᱱᱟ ᱤᱭᱟᱹᱛᱮ ᱠᱚ ᱢᱮᱱ ᱛᱟᱦᱮᱱᱟ ᱡᱮ ᱮᱥᱠᱟᱨ ᱫᱚ ᱡᱟᱦᱟᱸ ᱥᱮᱫ ᱟᱞᱚᱯᱮ ᱫᱟᱬᱟᱱᱟ ᱟᱨ ᱥᱟᱵᱫᱷᱟᱱ ᱛᱮᱯᱮ ᱛᱟᱦᱮᱱᱟ᱾ ᱟᱨ ᱱᱚᱝᱠᱟ ᱦᱚᱸ ᱵᱷᱤᱰᱤᱭᱳ ᱠᱚᱨᱮ ᱟᱸᱡᱚᱢᱮᱱᱟ ᱥᱮ ᱦᱚᱲ ᱥᱚᱞᱦᱟ ᱮᱢ ᱛᱩᱞᱩᱡ ᱠᱚ ᱟᱸᱡᱚᱢᱮᱱᱟ ᱡᱮ ᱡᱟᱦᱟᱸᱭ ᱡᱩᱫᱤ ᱮᱱᱠᱟ ᱦᱚᱲ ᱡᱩᱫᱤ ᱠᱚ ᱦᱮᱡ ᱮᱱᱟ, ᱛᱚ ᱩᱱᱠᱩ ᱚᱲᱟᱜ ᱟᱞᱚᱯᱮ ᱡᱷᱤᱡ ᱟᱠᱚᱣᱟ, ᱡᱟᱦᱟᱱᱟᱜ ᱤᱱᱯᱷᱚᱨᱢᱮᱥᱚᱱ ᱟᱞᱚᱯᱮ ᱮᱢᱟ ᱠᱚᱣᱟ, ᱨᱚᱲ ᱟᱞᱚᱯᱮ ᱨᱚᱲ ᱟᱠᱚᱣᱟ, ᱚᱲᱟᱜ ᱥᱤᱧ ᱛᱟᱯᱮ᱾ ᱟᱨ ᱡᱟᱦᱟᱸᱭ ᱜᱤᱫᱽᱨᱟᱹ ᱠᱚ ᱠᱟᱱᱟ ᱠᱚ, ᱩᱱᱠᱩ ᱢᱚᱡᱽ ᱛᱮ ᱫᱚᱦᱚ ᱠᱚᱯᱮ, ᱵᱟᱦᱨᱮ ᱟᱞᱚᱯᱮ ᱫᱟᱬᱟ ᱦᱚᱪᱚ ᱟᱠᱚᱣᱟ᱾ ᱛᱚ ᱱᱚᱝᱠᱟᱱᱟᱜ᱾ ᱢᱮᱱᱠᱷᱟᱱ ᱤᱧ ᱡᱟᱦᱟᱸ ᱯᱟᱱᱛᱮ ᱨᱮᱱᱟᱜ ᱤᱧ ᱠᱩᱨᱩᱢᱩᱴᱩ ᱠᱮᱜᱼᱟ, ᱢᱤᱫᱴᱮᱱ ᱵᱷᱤᱰᱤᱭᱳ ᱫᱚ ᱦᱟᱸᱜ ᱤᱧ ᱧᱟᱢ ᱞᱮᱫ ᱜᱮᱭᱟ, ᱚᱱᱟ ᱨᱮᱫᱚ ᱥᱟᱹᱨᱤᱜᱮ ᱩᱱᱠᱩ ᱠᱩᱢᱵᱽᱲᱩ ᱠᱟᱱᱟ ᱠᱚ ᱢᱮᱱᱛᱮ ᱠᱚ ᱩᱱᱠᱩ ᱠᱚ ᱢᱮᱛᱟᱣ ᱠᱚ ᱠᱟᱱᱟ᱾ ᱟᱨ ᱦᱩᱭ ᱫᱟᱲᱮᱭᱟᱜᱼᱟ ᱩᱱᱠᱩ ᱠᱩᱢᱵᱽᱲᱩ ᱠᱟᱱ ᱜᱮᱭᱟ ᱠᱚ, ᱜᱤᱫᱽᱨᱟᱹ ᱟᱹᱛᱠᱤᱨ ᱠᱚ ᱠᱟᱱ ᱜᱮᱭᱟ ᱠᱚ ᱥᱮ ᱚᱱᱠᱟ ᱵᱟᱹᱲᱤᱡ ᱠᱟᱹᱢᱤ ᱠᱚ ᱠᱟᱱ ᱜᱮᱭᱟ ᱠᱚ᱾ ᱢᱮᱱᱠᱷᱟᱱ ᱱᱚᱣᱟ ᱵᱷᱤᱰᱤᱭᱳ ᱨᱮ ᱟᱵᱚ ᱱᱚᱣᱟ ᱵᱚᱱ ᱪᱟᱨᱪᱟᱭᱟ ᱡᱮ ᱟᱵᱚ ᱪᱮᱫ ᱞᱟᱹᱠᱛᱤ ᱠᱟᱱ ᱛᱟᱵᱚᱱᱟ᱾ ᱛᱚ ᱤᱧ ᱫᱚ ᱱᱚᱣᱟᱧ ᱢᱮᱱ ᱛᱟᱵᱚᱱᱟ ᱡᱮ ᱦᱩᱭ ᱫᱟᱲᱮᱭᱟᱜᱼᱟ, ᱱᱚᱝᱠᱟ ᱦᱚᱸ ᱦᱩᱭ ᱫᱟᱲᱮᱭᱟᱜᱼᱟ ᱡᱮ ᱟᱹᱠᱷᱨᱤᱧᱮᱫ ᱠᱚᱣᱟ ᱠᱚ, ᱜᱤᱫᱽᱨᱟᱹ ᱠᱚ ᱟᱹᱛᱠᱤᱨᱮᱫ ᱠᱚᱣᱟ ᱟᱨ ᱠᱚ ᱟᱹᱠᱷᱨᱤᱧᱮᱫ ᱠᱚᱣᱟ᱾ ᱱᱚᱝᱠᱟ ᱦᱚᱸ ᱢᱮᱱᱟᱜ ᱜᱮᱭᱟ, ᱟᱹᱰᱤᱜᱟᱱ ᱚᱱᱠᱟ ᱵᱟᱹᱲᱤᱡ ᱠᱟᱹᱢᱤ ᱦᱩᱭᱩᱜ ᱠᱟᱱ ᱜᱮᱭᱟ ᱡᱮ ᱡᱟᱦᱟᱸᱭ ᱥᱮᱬᱟ ᱥᱮᱬᱟ ᱦᱚᱲ ᱡᱟᱦᱟᱸ ᱠᱤᱰᱱᱤ ᱠᱚ ᱞᱟᱹᱠᱛᱤ ᱟᱠᱚ ᱠᱟᱱᱟ ᱥᱮ ᱟᱨᱦᱚᱸ ᱢᱮᱫ ᱠᱚ ᱞᱟᱹᱠᱛᱤ ᱟᱠᱚ ᱠᱟᱱᱟ᱾ ᱛᱚ ᱚᱱᱟ ᱞᱟᱹᱜᱤᱫ ᱛᱮᱦᱚᱸ ᱯᱟᱞᱮ ᱤᱧ ᱯᱨᱩᱯᱷ ᱥᱟᱶ ᱛᱮᱫᱚ ᱵᱟᱹᱧ ᱢᱮᱱᱮᱫᱼᱟ, ᱢᱮᱱᱠᱷᱟᱱ ᱮᱱᱛᱮ ᱨᱮᱦᱚᱸ ᱤᱧ ᱢᱮᱱᱮᱫᱼᱟ ᱡᱮ ᱚᱱᱠᱟ ᱦᱚᱸ ᱦᱩᱭ ᱫᱟᱲᱮᱭᱟᱜ ᱠᱟᱱ ᱜᱮᱭᱟ, ᱯᱟᱞᱮ ᱦᱩᱭᱩᱜ ᱠᱟᱱ ᱜᱮᱭᱟ᱾ ᱪᱮᱫᱟᱜ ᱥᱮ ᱡᱚᱛᱚ ᱨᱚᱠᱚᱢᱟᱜ ᱵᱟᱹᱲᱤᱡ ᱠᱟᱹᱢᱤ ᱦᱩᱭᱩᱜ ᱠᱟᱱᱟ ᱱᱚᱣᱟ ᱥᱚᱝᱥᱟᱨ ᱨᱮ᱾ ᱛᱚ ᱚᱱᱟ ᱤᱭᱟᱹᱛᱮ ᱵᱟᱵᱚᱱ ᱢᱮᱱ ᱫᱟᱲᱮᱭᱟᱜᱼᱟ, ᱚᱱᱟ ᱫᱚ ᱦᱩᱭ ᱦᱚᱸ ᱦᱩᱭᱩᱜ ᱠᱟᱱ ᱜᱮᱭᱟ ᱯᱟᱞᱮ᱾ ᱛᱚ ᱢᱮᱱᱠᱷᱟᱱ ᱟᱹᱰᱤᱜᱟᱱ ᱴᱷᱮᱱ ᱱᱚᱝᱠᱟ ᱦᱚᱸ ᱢᱟᱱᱮ ᱧᱮᱞᱚᱜᱚᱜ ᱠᱟᱱᱟ ᱡᱮ ᱡᱟᱦᱟᱸ ᱨᱮ ᱦᱟᱸᱜ ᱢᱟᱱᱮ ᱩᱱᱤ ᱠᱩᱢᱵᱽᱲᱩ ᱦᱟᱸᱜ ᱵᱟᱝ ᱠᱟᱱᱟᱭ, ᱜᱤᱫᱽᱨᱟᱹ ᱠᱩᱢᱵᱽᱲᱩ ᱦᱟᱸᱜ ᱵᱟᱝ ᱠᱟᱱᱟᱭ, ᱢᱩᱲ ᱠᱟᱴᱣᱟ ᱦᱟᱸᱜ ᱵᱟᱝ ᱠᱟᱱᱟᱭ, ᱢᱮᱱᱠᱷᱟᱱ ᱢᱩᱲ ᱠᱟᱴᱣᱟ ᱢᱮᱱᱛᱮ ᱩᱱᱤ ᱠᱚ ᱫᱟᱞ ᱠᱮᱫᱮᱭᱟ, ᱫᱟᱞ ᱵᱮᱦᱩᱥ ᱠᱮᱫᱮᱭᱟ᱾ ᱱᱚᱝᱠᱟ ᱦᱚᱸ ᱡᱟᱦᱟᱸ ᱴᱷᱮᱡ ᱧᱮᱞ ᱟᱠᱟᱱᱟ ᱡᱮ ᱩᱱᱤ ᱫᱚ ᱦᱟᱸᱜ ᱠᱚᱭ ᱡᱚᱝ ᱢᱮᱱᱛᱮ ᱦᱮᱡ ᱞᱮᱱᱟ, ᱠᱚᱭ ᱢᱮᱱᱛᱮ ᱦᱮᱡ ᱞᱮᱱᱟ, ᱢᱮᱱᱠᱷᱟᱱ ᱚᱠᱚᱭᱴᱟᱜ ᱪᱚᱭ ᱧᱮᱞ ᱠᱮᱫᱮᱭᱟ ᱥᱟᱺᱜᱤᱧ ᱨᱮ, ᱚᱱᱛᱮ ᱨᱮ ᱢᱤᱫᱴᱮᱱ ᱟᱹᱱᱟᱹᱲᱤ ᱦᱚᱲᱮ ᱦᱮᱡ ᱟᱠᱟᱱᱟ᱾ ᱛᱚ ᱥᱟᱱᱟᱢ ᱦᱚᱲ ᱠᱚ ᱥᱚᱠ ᱠᱮᱜᱼᱟ ᱠᱚ, ᱢᱚᱱᱮ ᱨᱮᱠᱚ ᱦᱩᱫᱤᱥ ᱠᱮᱜᱼᱟ, ᱦᱩᱭ ᱫᱟᱲᱮᱭᱟᱜᱼᱟ ᱱᱩᱭ ᱫᱚ ᱢᱩᱲ ᱠᱟᱴᱣᱟ ᱠᱟᱱ ᱜᱮᱭᱟ, ᱟᱹᱰᱤ ᱡᱟᱹᱥᱛᱤ ᱪᱚᱨᱪᱟ ᱜᱟᱞᱢᱟᱨᱟᱣ ᱪᱟᱞᱟᱜ ᱠᱟᱱᱟ᱾ ᱛᱚ ᱴᱷᱮᱸᱜᱟ ᱥᱟᱵ ᱠᱟᱛᱮ ᱠᱚ ᱪᱟᱞᱟᱣ ᱮᱱᱟ᱾ ᱛᱚ ᱩᱱᱤ ᱢᱟ ᱪᱮᱫᱟᱜ ᱥᱮ ᱟᱹᱱᱟᱹᱲᱤ ᱜᱮᱭᱟᱭ, ᱯᱟᱹᱦᱤᱞ ᱫᱷᱟᱣ ᱚᱱᱛᱮ ᱦᱮᱡ ᱟᱠᱟᱱᱟᱭ, ᱛᱚ ᱚᱱᱠᱟ ᱱᱟᱦᱟᱜ ᱡᱟᱦᱟᱱᱟᱜ ᱵᱟᱭ ᱨᱚᱲᱟ, ᱡᱟᱦᱟᱱᱟᱜ ᱠᱚ ᱠᱩᱞᱤᱭᱮ ᱨᱮᱦᱚᱸ ᱵᱟᱭ ᱨᱚᱲ ᱦᱚᱫ ᱫᱟᱲᱮᱭᱟᱜᱼᱟ᱾ ᱛᱚ ᱩᱱ ᱜᱷᱟᱹᱲᱤᱡ ᱩᱱᱤ ᱠᱚ ᱫᱟᱞ ᱟᱠᱟᱫᱮᱭᱟ, ᱫᱟᱞ ᱜᱚᱡ ᱦᱚᱸᱠᱚ ᱜᱚᱡ ᱟᱠᱟᱫ ᱠᱚᱣᱟ, ᱫᱟᱞ ᱵᱮᱦᱩᱥ ᱦᱚᱸᱠᱚ ᱵᱮᱦᱩᱥ ᱟᱠᱟᱫ ᱠᱚᱣᱟ, ᱫᱟᱞ ᱢᱟᱭᱟᱝ ᱟᱠᱟᱫ ᱠᱚᱣᱟ ᱠᱚ, ᱱᱚᱝᱠᱟ ᱦᱚᱸ ᱧᱮᱞ ᱟᱠᱟᱱᱟ᱾ ᱛᱚ ᱤᱧ ᱫᱚ ᱱᱚᱣᱟᱧ ᱢᱮᱱ ᱛᱟᱵᱚᱱᱟ ᱡᱮ ᱡᱩᱫᱤ ᱱᱚᱣᱟ ᱥᱟᱹᱨᱤ ᱜᱷᱚᱴᱱᱟ ᱠᱟᱱ ᱨᱮᱦᱚᱸ, ᱟᱵᱚ ᱫᱚ ᱟᱹᱣᱲᱤᱱᱟᱜ ᱛᱮᱫᱚ ᱦᱟᱸᱜ ᱡᱟᱦᱟᱸᱭ ᱫᱚ ᱵᱟᱵᱚᱱ ᱫᱟᱞ ᱠᱚᱢᱟ, ᱩᱱᱠᱩ ᱵᱚᱱ ᱠᱩᱞᱤ ᱠᱚᱢᱟ, ᱥᱟᱵᱫᱷᱟᱱ ᱨᱮᱵᱚᱱ ᱛᱟᱦᱮᱱ ᱢᱟ᱾ ᱪᱮᱫᱟᱜ ᱥᱮ ᱡᱩᱫᱤ ᱟᱹᱣᱲᱤᱱᱟᱜ ᱛᱮᱵᱚᱱ ᱫᱟᱞ ᱠᱚᱣᱟ, ᱛᱚ ᱦᱩᱭ ᱫᱟᱲᱮᱭᱟᱜᱼᱟ ᱡᱟᱦᱟᱸᱭ ᱠᱚᱭ ᱡᱚᱝ ᱞᱟᱹᱜᱤᱫ ᱦᱮᱡ ᱟᱠᱟᱱᱟ, ᱩᱱᱤ ᱦᱚᱸᱵᱚᱱ ᱫᱟᱞ ᱫᱟᱲᱮᱭᱟᱭᱟ, ᱫᱟᱞ ᱜᱚᱡ ᱫᱟᱲᱮᱭᱟᱭᱟ ᱵᱚᱱ᱾ ᱥᱮ ᱡᱟᱦᱟᱸᱭ ᱡᱩᱫᱤ ᱚᱱᱠᱟ ᱯᱮᱲᱟ ᱡᱩᱫᱤ ᱦᱮᱡ ᱟᱠᱟᱱᱟ, ᱟᱫ ᱟᱠᱟᱱᱟᱭ ᱡᱟᱦᱟᱸ ᱥᱮᱫ ᱫᱟᱬᱟᱱ ᱛᱩᱞᱩᱡ, ᱛᱚ ᱩᱱᱤ ᱦᱚᱸᱵᱚᱱ ᱫᱟᱞ ᱫᱟᱲᱮᱭᱟᱭᱟ, ᱜᱚᱡ ᱫᱟᱲᱮᱭᱟᱭᱟ ᱵᱚᱱ, ᱱᱚᱝᱠᱟ ᱦᱚᱸ ᱦᱩᱭ ᱫᱟᱲᱮᱭᱟᱜᱼᱟ᱾ ᱛᱚ ᱚᱱᱟᱛᱮ ᱟᱹᱣᱲᱤᱱᱟᱜ ᱛᱮᱫᱚ ᱦᱟᱸᱜ ᱴᱟᱴᱠᱟ ᱫᱚ ᱵᱟᱵᱚᱱ ᱪᱟᱨᱪᱟᱭ ᱢᱟ ᱡᱮ ᱩᱱᱤ ᱚᱱᱛᱮ ᱨᱮ ᱢᱮᱱᱟᱭᱟ, ᱛᱚ ᱩᱱᱤ ᱫᱚ ᱜᱤᱫᱽᱨᱟᱹ ᱠᱩᱢᱵᱽᱲᱩ ᱞᱟᱹᱜᱤᱫ ᱦᱚᱸ ᱦᱮᱡ ᱟᱠᱟᱱᱟ᱾ ᱦᱮᱸ, ᱵᱟᱹᱲᱤᱡ ᱠᱟᱹᱢᱤ ᱞᱟᱹᱜᱤᱫ ᱟᱹᱰᱤ ᱜᱟᱱ ᱞᱟᱹᱜᱤᱫ ᱠᱚ ᱦᱤᱡᱩᱜ ᱛᱟᱦᱮᱱ ᱜᱮᱭᱟ᱾ ᱛᱚ ᱚᱱᱟ ᱞᱟᱹᱜᱤᱫ ᱠᱷᱚᱵᱚᱨ ᱵᱚᱱ ᱦᱟᱛᱟᱣ ᱢᱟ ᱡᱮ ᱟᱥᱚᱠᱟᱭᱛᱮ ᱩᱱᱤ ᱡᱟᱦᱟᱸᱭ ᱠᱚᱲᱟᱭ ᱦᱮᱡ ᱟᱠᱟᱱᱟ ᱥᱮ ᱠᱩᱲᱤᱭ ᱦᱮᱡ ᱟᱠᱟᱱᱟ, ᱪᱮᱫ ᱞᱟᱹᱜᱤᱫ ᱦᱮᱡ ᱟᱠᱟᱱᱟ, ᱩᱱᱤ ᱵᱚᱱ ᱠᱩᱞᱤᱭᱮ ᱢᱟ᱾ ᱞᱮᱠᱤᱱ ᱩᱥᱟᱹᱨᱟ ᱫᱚ ᱩᱱᱤ ᱪᱮᱛᱟᱱ ᱨᱮᱫᱚ ᱛᱤ ᱫᱚ ᱵᱟᱵᱚᱱ ᱨᱟᱠᱟᱵ ᱢᱟ᱾ ᱟᱨ ᱚᱱᱟ ᱥᱟᱶᱛᱮ ᱡᱟᱦᱟᱸ ᱥᱟᱵᱫᱷᱟᱱᱤ ᱥᱮ ᱥᱚᱱᱛᱚᱨ, ᱥᱚᱱᱛᱚᱨ ᱫᱚ ᱱᱚᱣᱟ ᱜᱮ ᱡᱮ ᱟᱵᱚ ᱥᱟᱹᱨᱤᱜᱮ ᱡᱩᱫᱤ ᱯᱟᱞᱮ ᱱᱚᱣᱟ ᱥᱟᱹᱨᱤ ᱠᱟᱛᱷᱟ ᱠᱟᱱ ᱠᱷᱟᱱ, ᱟᱨ ᱥᱟᱹᱨᱤ ᱦᱚᱸ ᱦᱩᱭ ᱫᱟᱲᱮᱭᱟᱜ ᱜᱮᱭᱟ, ᱛᱚ ᱚᱱᱟ ᱠᱷᱟᱹᱛᱤᱨ ᱛᱮ ᱟᱵᱚᱨᱮᱱ ᱜᱤᱫᱽᱨᱟᱹ ᱫᱚ ᱥᱚᱱᱛᱚᱨ ᱨᱮᱵᱚᱱ ᱫᱚᱦᱚ ᱠᱚᱢᱟ᱾ ᱟᱵᱚ ᱠᱷᱚᱱ ᱢᱮᱫ ᱥᱟᱢᱟᱝ ᱠᱷᱚᱱ ᱵᱟᱦᱨᱮ ᱵᱟᱵᱚᱱ ᱪᱟᱞᱟᱣ ᱦᱚᱪᱚ ᱟᱠᱚ ᱢᱟ, ᱮᱥᱠᱟᱨ ᱫᱚ ᱵᱟᱵᱚᱱ ᱫᱟᱬᱟ ᱦᱚᱪᱚ ᱟᱠᱚ ᱢᱟ᱾ ᱦᱩᱰᱤᱧ ᱦᱩᱰᱤᱧ ᱜᱤᱫᱽᱨᱟᱹ ᱦᱚᱸ ᱢᱮᱱᱟᱜ ᱠᱚᱣᱟ, ᱩᱱᱠᱩ ᱵᱟᱵᱚᱱ ᱪᱟᱞᱟᱣ ᱦᱚᱪᱚ ᱟᱠᱚ ᱢᱟ᱾ ᱟᱨ ᱚᱱᱟ ᱥᱟᱶᱛᱮ ᱡᱩᱫᱤ ᱥᱮᱬᱟ ᱦᱚᱲ ᱦᱚᱸᱵᱚᱱ ᱫᱟᱬᱟᱱᱟ, ᱠᱟᱹᱡ ᱫᱷᱮᱭᱟᱱ ᱠᱟᱛᱮ ᱵᱚᱱ ᱫᱟᱬᱟᱱ ᱢᱟ ᱡᱟᱦᱟᱸ ᱥᱮᱫ ᱜᱮ, ᱮᱥᱠᱟᱨ ᱫᱚ ᱰᱷᱮᱨ ᱦᱟᱱᱛᱮ ᱱᱟᱛᱮ ᱵᱟᱵᱚᱱ ᱪᱟᱞᱟᱜ ᱢᱟ᱾ ᱟᱨ ᱛᱮᱥᱟᱨ ᱠᱟᱛᱷᱟ ᱱᱚᱣᱟ ᱠᱟᱱᱟ ᱡᱮ ᱱᱮᱛᱟᱨ ᱫᱚ ᱜᱚᱨᱚᱢ ᱫᱤᱱ ᱠᱟᱱᱟ, ᱜᱚᱨᱚᱢ ᱫᱤᱱ ᱨᱮ ᱮᱠᱮᱱ ᱩᱱᱠᱩ ᱠᱚᱣᱟᱜ ᱵᱚᱛᱚᱨ ᱫᱚ ᱵᱟᱹᱱᱩᱜᱼᱟ, ᱚᱱᱟ ᱥᱟᱶᱛᱮ ᱟᱨᱦᱚᱸ ᱱᱚᱣᱟ ᱵᱚᱛᱚᱨ ᱢᱮᱱᱟᱜᱼᱟ ᱡᱮ ᱱᱮᱛᱟᱨ ᱫᱚ ᱥᱤᱛᱩᱝ ᱦᱚᱲᱢᱚ ᱨᱮ ᱵᱷᱤᱡᱟᱹᱜ ᱛᱟᱦᱮᱱᱟ᱾ ᱥᱤᱛᱩᱝ ᱡᱩᱫᱤ ᱦᱚᱲᱢᱚ ᱨᱮ ᱵᱷᱤᱡᱟᱹᱣ ᱮᱱᱟ, ᱛᱚ ᱟᱢ ᱴᱟᱴᱠᱟ ᱦᱚᱸᱢ ᱜᱚᱡ ᱫᱟᱲᱮᱭᱟᱜᱼᱟ᱾ ᱪᱮᱫᱟᱜ ᱥᱮ ᱟᱢᱟᱜ ᱦᱚᱲᱢᱚ ᱨᱮᱱᱟᱜ ᱡᱟᱦᱟᱸ ᱫᱟᱜ ᱠᱟᱱᱟ, ᱚᱱᱟ ᱟᱪᱠᱟ ᱜᱮ ᱪᱟᱵᱟᱜ ᱛᱟᱢᱟ᱾ ᱪᱮᱫᱟᱜ ᱥᱮ ᱤᱱᱟᱹᱜ ᱡᱳᱨᱮ ᱥᱤᱛᱩᱝᱟ, ᱚᱱᱠᱟ ᱟᱭᱢᱟ ᱦᱚᱲ ᱚᱱᱠᱟ ᱠᱚ ᱜᱚᱡ ᱵᱟᱲᱟᱣ ᱠᱟᱱᱟ᱾ ᱚᱱᱟ ᱫᱚ ᱦᱤᱱᱫᱤ ᱛᱮᱫᱚ ᱠᱚ ᱢᱮᱱ ᱛᱟᱦᱮᱸᱫ ᱞᱩ ᱞᱟᱜᱽᱱᱟ, ᱢᱟᱱᱮ ᱦᱚᱲᱢᱚ ᱨᱮᱱᱟᱜ ᱫᱟᱜ ᱡᱷᱟᱴ ᱢᱟᱨᱛᱮ, ᱢᱟᱱᱮ ᱴᱟᱴᱠᱟ ᱮᱠᱫᱚᱢ ᱟᱢᱟᱜ ᱟᱸᱡᱮᱫ ᱪᱟᱵᱟᱜᱼᱟ᱾ ᱛᱚ ᱟᱸᱡᱮᱫ ᱪᱟᱵᱟ ᱞᱮᱱᱠᱷᱟᱱ ᱦᱚᱲᱢᱚ ᱨᱮᱫᱚ, ᱪᱮᱫᱟᱜ ᱥᱮ ᱟᱵᱚᱣᱟᱜ ᱦᱚᱲᱢᱚ ᱨᱮ ᱫᱟᱜ ᱢᱮᱱᱟᱜᱼᱟ, ᱛᱚᱵᱮ ᱜᱮ ᱟᱵᱚᱣᱟᱜ ᱢᱟᱭᱟᱝ ᱜᱚᱴᱟᱭ ᱫᱟᱹᱲᱮᱫ ᱛᱟᱵᱚᱱᱟ᱾ ᱟᱵᱚᱣᱟᱜ ᱦᱚᱲᱢᱚ ᱨᱮ ᱫᱟᱜ ᱵᱟᱝ ᱛᱟᱦᱮᱱᱟ, ᱛᱚᱵᱮ ᱟᱵᱚᱣᱟᱜ ᱢᱟᱭᱟᱝ ᱜᱚᱴᱟ ᱵᱟᱭ ᱫᱟᱹᱲᱟ᱾ ᱛᱚ ᱚᱱᱟ ᱠᱷᱟᱹᱛᱤᱨ ᱛᱮ ᱟᱨ ᱱᱚᱣᱟ ᱞᱩ ᱠᱷᱚᱱ ᱵᱟᱧᱪᱟᱜ ᱞᱟᱹᱜᱤᱫ ᱫᱚ, ᱪᱮᱫᱟᱜ ᱥᱮ ᱟᱵᱚ ᱫᱚ ᱪᱟᱞᱟᱜ ᱜᱮ ᱦᱩᱭᱩᱜ ᱠᱟᱱ ᱛᱟᱵᱚᱱ ᱛᱟᱦᱮᱱ, ᱢᱟᱱᱮ ᱪᱮᱫᱟᱜ ᱥᱮ ᱨᱮᱸᱜᱮᱡ ᱦᱚᱲ ᱠᱟᱱᱟ ᱵᱚᱱ, ᱛᱚ ᱪᱟᱞᱟᱜ ᱜᱮ ᱦᱩᱭᱩᱜ ᱛᱟᱦᱮᱱᱟ᱾ ᱛᱚ ᱚᱱᱟ ᱤᱭᱟᱹᱛᱮ ᱫᱟᱜ ᱵᱚᱱ ᱥᱚᱸᱜᱮ ᱛᱚᱨᱟᱭ ᱢᱟ, ᱡᱟᱦᱟᱸ ᱥᱮᱫ ᱜᱮᱵᱚᱱ ᱪᱟᱞᱟᱜ, ᱟᱵᱚ ᱫᱟᱜ ᱵᱚᱱ ᱥᱚᱸᱜᱮ ᱛᱚᱨᱟᱭ ᱢᱟ᱾ ᱟᱨ ᱥᱚᱢᱚᱭ ᱥᱚᱢᱚᱭ ᱨᱮ ᱫᱟᱜ ᱧᱩ ᱛᱮᱜᱮ ᱵᱚᱱ ᱛᱟᱦᱮᱱ ᱢᱟ ᱛᱷᱚᱲᱟ ᱛᱷᱚᱲᱟ᱾ ᱡᱮᱢᱚᱱ ᱵᱚᱱ ᱧᱮᱞ ᱠᱚᱣᱟ ᱩᱱᱠᱩ ᱢᱟᱨᱣᱟᱲᱤ ᱫᱤᱠᱩ ᱠᱚ, ᱩᱱᱠᱩ ᱠᱚᱫᱚ ᱟᱠᱚ ᱫᱚᱠᱟᱱ ᱨᱮᱠᱚ ᱛᱟᱦᱮᱱ ᱨᱮᱦᱚᱸ ᱟᱠᱚᱣᱟᱜ ᱵᱚᱛᱚᱞ ᱨᱮ ᱫᱟᱜ ᱠᱚ ᱫᱚᱦᱚ ᱠᱟᱜᱼᱟ ᱟᱨ ᱛᱷᱚᱲᱟ ᱛᱷᱚᱲᱟ ᱠᱟᱛᱮ ᱠᱚ ᱧᱩᱭᱟ᱾ ᱛᱚ ᱚᱱᱠᱟ ᱜᱮ ᱟᱵᱚ ᱡᱟᱦᱟᱸ ᱥᱮᱫ ᱵᱚᱱ ᱪᱟᱞᱟᱜ ᱠᱷᱟᱱ ᱡᱮ ᱵᱚᱛᱚᱞ ᱨᱮ ᱫᱟᱜ ᱵᱚᱱ ᱫᱚᱦᱚᱭ ᱢᱟ ᱟᱨ ᱚᱱᱟ ᱛᱷᱚᱲᱟ ᱛᱷᱚᱲᱟ ᱠᱟᱛᱮ ᱧᱩ ᱛᱮᱜᱮ ᱵᱚᱱ ᱛᱟᱦᱮᱱ ᱢᱟ, ᱢᱟᱱᱮ ᱵᱤᱱ ᱫᱟᱜ ᱟᱛᱮ ᱫᱚ ᱡᱟᱦᱟᱸ ᱥᱮᱫ ᱵᱟᱵᱚᱱ ᱪᱟᱞᱟᱜ ᱢᱟ ᱟᱨ ᱫᱟᱜ ᱧᱩ ᱛᱮᱜᱮ ᱵᱚᱱ ᱛᱟᱦᱮᱱ ᱢᱟ᱾ ᱛᱚᱵᱮ ᱟᱵᱚᱣᱟᱜ ᱦᱚᱲᱢᱚ ᱨᱮᱱᱟᱜ ᱡᱟᱦᱟᱸ ᱫᱟᱜ ᱨᱮᱱᱟᱜ ᱡᱟᱦᱟᱸ ᱫᱚᱨᱠᱟᱨ ᱠᱟᱱᱟ, ᱚᱱᱟ ᱵᱟᱝ ᱠᱚᱢᱚᱜᱼᱟ᱾ ᱟᱨ ᱵᱟᱝ ᱠᱚᱢ ᱞᱮᱱᱠᱷᱟᱱ ᱚᱱᱠᱟ ᱥᱤᱛᱩᱝ ᱵᱟᱝ ᱞᱟᱜᱟᱣ ᱵᱚᱱᱟ᱾ ᱟᱨ ᱢᱟᱱᱮ ᱡᱟᱦᱟᱸ ᱵᱮᱦᱩᱥᱚᱜ ᱨᱮᱱᱟᱜ ᱥᱮ ᱜᱩᱡᱩᱜ ᱨᱮᱱᱟᱜ ᱚᱱᱟ ᱡᱟᱦᱟᱸ ᱥᱚᱢᱵᱷᱟᱵᱚᱱᱟ ᱠᱟᱱᱟ ᱥᱮ ᱵᱚᱛᱚᱨ ᱠᱟᱱᱟ, ᱚᱱᱟ ᱪᱟᱵᱟᱜᱼᱟ, ᱵᱟᱵᱚᱱ ᱪᱤᱠᱟᱹᱜᱼᱟ᱾ ᱛᱚ ᱱᱚᱜᱼᱚ ᱱᱤᱭᱟᱹ ᱜᱮ ᱱᱚᱣᱟ ᱵᱷᱤᱰᱤᱭᱳ ᱨᱮᱫᱚ ᱛᱟᱦᱮᱸ ᱠᱟᱱᱟ᱾ ᱟᱥᱚᱠᱟᱭᱛᱮ ᱱᱚᱣᱟ ᱜᱮ ᱡᱮ ᱱᱤᱛ ᱡᱟᱦᱟᱸ ᱵᱷᱟᱭᱨᱟᱞᱚᱜ ᱠᱟᱱᱟ ᱡᱮ ᱟᱹᱰᱤᱜᱟᱱ ᱜᱤᱫᱽᱨᱟᱹ ᱠᱚ ᱟᱹᱛᱠᱤᱨᱮᱫ ᱠᱚᱣᱟ, ᱛᱚ ᱚᱱᱟ ᱞᱟᱹᱜᱤᱫ ᱫᱚ ᱟᱵᱚ ᱥᱚᱱᱛᱚᱨ ᱵᱚᱱ ᱛᱟᱦᱮᱱ ᱢᱟ᱾ ᱡᱮᱢᱚᱱ ᱡᱩᱫᱤ ᱥᱟᱹᱨᱤ ᱜᱷᱚᱴᱱᱟ ᱠᱟᱱ ᱨᱮᱦᱚᱸ, ᱡᱮᱢᱚᱱ ᱟᱵᱚ ᱥᱮᱫ ᱠᱚ ᱦᱤᱡᱩᱜ ᱠᱷᱟᱱ, ᱡᱮᱢᱚᱱ ᱟᱵᱚ ᱩᱱᱠᱩ ᱴᱷᱮᱱ ᱠᱷᱚᱱ ᱵᱚᱱ ᱵᱟᱧᱪᱟᱣ ᱫᱟᱲᱮᱜ ᱢᱟ᱾ ᱟᱨ ᱢᱟᱱᱮ ᱟᱹᱣᱲᱤᱱᱟᱜ ᱛᱮ ᱡᱟᱦᱟᱸᱭ ᱫᱚ ᱵᱟᱵᱚᱱ ᱫᱟᱞ ᱠᱚᱢᱟ, ᱪᱮᱫᱟᱜ ᱥᱮ ᱟᱭᱢᱟ ᱦᱚᱲ ᱚᱱᱠᱟ ᱫᱟᱬᱟ ᱵᱟᱲᱟ ᱵᱚᱱ ᱪᱟᱞᱟᱜ ᱠᱟᱱ ᱜᱮᱭᱟ ᱡᱟᱦᱟᱸ ᱥᱮᱫ, ᱡᱟᱦᱟᱸ ᱡᱩᱫᱤ ᱚᱱᱠᱟ ᱚᱲᱟᱜ ᱨᱮ ᱡᱟᱦᱟᱸᱭ ᱵᱟᱹᱲᱤᱡ ᱮᱱᱟ ᱥᱮ ᱚᱱᱠᱟ ᱡᱟᱦᱟᱱᱟᱜ ᱚᱱᱠᱟ ᱫᱚᱨᱠᱟᱨ ᱯᱟᱲᱟᱣ ᱮᱱᱟ, ᱛᱚ ᱟᱹᱱᱟᱹᱲᱤ ᱟᱛᱳ ᱦᱚᱸᱵᱚᱱ ᱪᱟᱞᱟᱜ ᱠᱟᱱ ᱜᱮᱭᱟ᱾ ᱟᱨ ᱵᱚᱱ ᱯᱟᱱᱛᱮ ᱵᱟᱲᱟᱭᱮᱫ ᱜᱮᱭᱟ ᱡᱮ ᱱᱩᱠᱩᱣᱟᱜ ᱚᱲᱟᱜ ᱫᱚ ᱚᱠᱟ ᱥᱮᱫ ᱨᱮ ᱢᱮᱱᱟᱜᱼᱟ, ᱥᱮ ᱩᱱᱠᱩᱣᱟᱜ ᱡᱩᱫᱤ ᱧᱩᱛᱩᱢ ᱵᱟᱵᱚᱱ ᱵᱟᱲᱟᱭ ᱨᱮᱦᱚᱸ, ᱡᱟᱦᱟᱸ ᱛᱤᱥ ᱫᱚ ᱱᱚᱝᱠᱟ ᱦᱚᱸ ᱦᱩᱭᱩᱜ ᱠᱟᱱᱟ ᱡᱮ ᱯᱮᱲᱟ ᱚᱲᱟᱜ ᱮᱢ ᱵᱟᱰᱟᱭᱟ ᱡᱮ ᱱᱚᱣᱟ ᱟᱛᱳ ᱨᱮ ᱢᱮᱱᱟᱜᱼᱟ, ᱢᱮᱱᱠᱷᱟᱱ ᱩᱱᱠᱩᱣᱟᱜ ᱧᱩᱛᱩᱢ ᱫᱚ ᱦᱟᱸᱜ ᱵᱟᱢ ᱵᱟᱲᱟᱭᱟ᱾ ᱟᱨ ᱧᱩᱛᱩᱢᱮᱢ ᱵᱟᱲᱟᱭ ᱨᱮᱦᱚᱸ ᱩᱱᱠᱩᱣᱟᱜ ᱡᱟᱦᱟᱸ ᱵᱟᱦᱱᱟ ᱧᱩᱛᱩᱢ ᱠᱟᱱᱟ, ᱚᱱᱟ ᱠᱚᱜᱮᱢ ᱵᱟᱲᱟᱭᱟ᱾ ᱛᱚ ᱚᱱᱛᱮᱢ ᱪᱟᱞᱟᱣᱱᱟ, ᱛᱚᱢ ᱢᱮᱛᱟ ᱠᱚ ᱠᱟᱱᱟ ᱱᱩᱠᱩ ᱴᱷᱮᱡ ᱤᱧ ᱪᱟᱞᱟᱜᱼᱟ, ᱛᱚ ᱩᱱᱠᱩ ᱵᱟᱠᱚ ᱵᱩᱡᱷᱟᱹᱣ ᱫᱟᱲᱮᱭᱟᱜᱼᱟ ᱡᱮ ᱚᱠᱚᱭ ᱴᱷᱮᱡ ᱪᱟᱞᱟᱜᱼᱟ᱾ ᱛᱚ ᱠᱚ ᱢᱮᱱᱟ ᱦᱩᱭ ᱫᱟᱲᱮᱭᱟᱜᱼᱟ ᱱᱩᱭ ᱫᱚ ᱢᱩᱲ ᱠᱟᱴᱣᱟ ᱠᱟᱱ ᱜᱮᱭᱟᱭ ᱟᱨ ᱥᱮ ᱜᱤᱫᱽᱨᱟᱹ ᱟᱹᱛᱠᱤᱨᱤᱡ ᱠᱟᱱ ᱜᱮᱭᱟᱭ, ᱚᱱᱠᱟ ᱠᱟᱛᱮ ᱟᱢ ᱠᱚ ᱫᱟᱞ ᱫᱟᱲᱮᱭᱟᱢᱟ᱾ ᱛᱚ ᱚᱱᱟ ᱠᱷᱟᱹᱛᱤᱨ ᱛᱮ ᱮᱠᱫᱚᱢ ᱤᱧ ᱫᱚ ᱱᱤᱭᱟᱹᱜᱤᱧ ᱟᱨᱫᱟᱥᱚᱜᱼᱟ ᱥᱟᱱᱟᱢ ᱦᱚᱲ ᱴᱷᱮᱱ ᱡᱮ ᱟᱹᱣᱨᱤᱱᱟᱜ ᱛᱮᱫᱚ ᱡᱟᱦᱟᱸᱭ ᱫᱚ ᱵᱟᱵᱚᱱ ᱫᱟᱞ ᱠᱚᱢᱟ, ᱠᱷᱚᱵᱚᱨ ᱦᱟᱛᱟᱣ ᱠᱟᱛᱮ ᱜᱮ᱾ ᱟᱨ ᱫᱟᱞ ᱠᱟᱛᱮ ᱪᱮᱫ ᱦᱩᱭᱩᱜᱼᱟ? ᱩᱱᱤ ᱡᱩᱫᱤ ᱥᱟᱹᱨᱤᱭᱟᱜ ᱩᱱᱤ ᱠᱟᱱᱟᱭ ᱛᱚ ᱩᱱᱤ ᱥᱟᱵ ᱠᱟᱛᱮ ᱯᱩᱞᱤᱥ ᱠᱚᱵᱚᱱ ᱡᱤᱢᱟᱹ ᱟᱠᱚ ᱢᱟ᱾ ᱟᱨ ᱚᱱᱟ ᱥᱟᱶᱛᱮ ᱟᱵᱚ ᱱᱚᱣᱟ ᱜᱚᱨᱚᱢ ᱨᱮ ᱟᱵᱚ ᱥᱟᱵᱫᱷᱟᱱ ᱨᱮᱵᱚ ᱛᱟᱦᱮᱱ ᱢᱟ, ᱡᱮᱢᱚᱱ ᱜᱟᱨᱢᱤ ᱠᱚᱦᱚᱸ ᱵᱟᱝ ᱞᱟᱜᱟᱣ ᱵᱚᱱ᱾ ᱜᱤᱫᱽᱨᱟᱹ ᱠᱚᱦᱚᱸ ᱡᱩᱫᱤ ᱥᱠᱩᱞ ᱵᱚᱱ ᱠᱩᱞ ᱠᱚᱣᱟ ᱛᱚ ᱩᱱᱠᱩ ᱦᱚᱸ ᱫᱟᱜ ᱠᱚ ᱥᱚᱸᱜᱮ ᱛᱮᱵᱚᱱ ᱵᱷᱮᱡᱟ ᱟᱠᱚ ᱢᱟ, ᱫᱷᱮᱭᱟᱱ ᱵᱚᱱ ᱫᱚᱦᱚᱭ ᱛᱟᱠᱚ ᱢᱟ ᱛᱤᱱ ᱥᱚᱢᱚᱭ ᱩᱱᱤ ᱨᱩᱣᱟᱹᱲᱚᱜ ᱠᱟᱱᱟᱭ᱾ ᱛᱚ ᱱᱤᱭᱟᱹ ᱠᱚᱜᱮ᱾ ᱛᱚ ᱴᱷᱤᱠ ᱜᱮᱭᱟ, ᱟᱨᱦᱚᱸ ᱮᱴᱟᱜᱟᱜ ᱵᱷᱤᱰᱤᱭᱳ ᱨᱮᱵᱚᱱ ᱧᱟᱯᱟᱢᱟ᱾ ᱛᱚ ᱱᱤᱛᱟᱜ ᱵᱷᱤᱰᱤᱭᱳ ᱫᱚ ᱚᱱᱟᱜᱮ ᱛᱟᱦᱮᱸ ᱠᱟᱱᱟ, ᱟᱯᱮ ᱠᱚ ᱠᱷᱚᱵᱚᱨ ᱮᱢ ᱨᱮᱱᱟᱜ ᱡᱮ ᱱᱚᱝᱠᱟ ᱵᱷᱤᱰᱤᱭᱳ ᱦᱟᱸᱜ ᱵᱷᱟᱭᱨᱟᱞᱚᱜ ᱠᱟᱱᱟ ᱡᱮ ᱜᱤᱫᱽᱨᱟᱹ ᱠᱚ ᱟᱹᱛᱠᱤᱨᱮᱫ ᱠᱚᱣᱟ᱾ ᱛᱚ ᱦᱩᱭ ᱫᱟᱲᱮᱭᱟᱜᱼᱟ ᱱᱚᱣᱟ ᱥᱟᱹᱨᱤ ᱜᱷᱚᱴᱚᱱᱟ ᱠᱟᱱ ᱜᱮᱭᱟ᱾ ᱛᱚ ᱚᱱᱟ ᱤᱭᱟᱹᱛᱮ ᱥᱚᱱᱛᱚᱨ ᱨᱮᱵᱚᱱ ᱛᱟᱦᱮᱱ ᱢᱟ ᱟᱨ ᱟᱹᱣᱨᱤᱱᱟᱜ ᱛᱮᱫᱚ ᱡᱟᱦᱟᱸᱭ ᱫᱚ ᱵᱟᱵᱚᱱ ᱫᱟᱞ ᱠᱚᱢᱟ᱾ ᱴᱷᱤᱠ ᱜᱮᱭᱟ ᱢᱟ᱾